ᱱᱚᱜᱼᱚᱭ ᱠᱚ ᱨᱟᱠᱟᱵ ᱟᱠᱟᱫ, ᱱᱚᱣᱟ ᱫᱚ ᱟᱢᱟᱜ ᱡᱟᱹᱢᱤᱱ ᱠᱟᱱ ᱜᱮᱭᱟ? ᱦᱮᱸ, ᱟᱢᱟᱜ ᱚᱛ ᱠᱟᱱ ᱜᱮᱭᱟ? ᱤᱧᱟᱹᱜ ᱚᱛ ᱠᱟᱱ ᱜᱮᱭᱟ᱾ ᱟᱨ ᱱᱚᱣᱟ ᱨᱮ ᱚᱠᱟᱧ ᱟᱸᱡᱚᱢ, ᱠᱚ ᱢᱮᱱᱮᱫ ᱠᱟᱱ, ᱞᱟᱹᱭᱮᱫ ᱠᱟᱱ ᱵᱚᱞᱮ ᱟᱢᱨᱮᱱ ᱠᱚᱲᱟᱭ ᱟᱹᱠᱷᱨᱤᱧ ᱟᱠᱟᱫᱟ, ᱟᱫᱚ ᱱᱚᱝᱠᱟ ᱠᱟᱱ ᱜᱮᱭᱟ ᱥᱮ ᱪᱮᱫ? ᱦᱮᱸ, ᱱᱚᱣᱟ ᱫᱚ ᱤᱧ ᱵᱟᱹᱧ ᱵᱟᱰᱟᱭᱟ ᱵᱚᱞᱮ, ᱢᱮᱱᱠᱷᱟᱱ ᱮᱭᱥᱮ ᱠᱚ ᱨᱚᱲ ᱮᱫᱟ ᱵᱚᱞᱮ ᱟᱢᱨᱮᱱ ᱠᱚᱲᱟᱭ ᱟᱹᱠᱷᱨᱤᱧ ᱟᱠᱟᱫᱟ, ᱢᱮᱱᱠᱷᱟᱱ ᱤᱧ ᱫᱚ ᱱᱚᱣᱟ ᱵᱟᱹᱧ ᱵᱟᱰᱟᱭᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱮᱦᱮᱧᱟᱜ ᱱᱟᱣᱟᱱᱟᱜ ᱵᱷᱤᱰᱤᱭᱳ ᱨᱮ᱾ ᱟᱨ ᱛᱮᱦᱮᱧ ᱫᱚ ᱤᱧ ᱱᱩᱭ ᱚᱱᱛᱚᱨ ᱟᱹᱨᱥᱤ, ᱚᱠᱟ ᱫᱚ ᱜᱚᱰᱰᱟ ᱡᱮᱞᱟ ᱨᱮᱱᱟᱜ ᱵᱳᱣᱟᱨᱤᱡᱳᱨ ᱯᱨᱚᱠᱷᱚᱸᱰ ᱨᱮᱭᱟᱜ ᱚᱠᱟ ᱫᱚ ᱪᱟᱸᱫᱥᱟᱹᱨ ᱟᱛᱳ, ᱟᱨ ᱱᱚᱣᱟ ᱪᱟᱸᱫᱥᱟᱹᱨ ᱟᱛᱳ ᱨᱮᱜᱮ ᱛᱮᱦᱮᱧᱮ ᱦᱮᱡ ᱥᱮᱴᱮᱨ ᱟᱠᱟᱱᱟ᱾ ᱟᱨ ᱛᱮᱦᱮᱧ ᱪᱟᱸᱫᱥᱟᱹᱨ ᱟᱛᱳ ᱨᱮᱜᱮ ᱱᱚᱰᱮ ᱡᱟᱹᱢᱤᱱᱤ ᱵᱤᱵᱟᱫ ᱢᱮᱱᱟᱜᱼᱟ, ᱟᱨ ᱱᱚᱣᱟ ᱡᱟᱹᱢᱤᱱᱤ ᱵᱤᱵᱟᱫ ᱵᱟᱠᱷᱨᱟ ᱛᱮᱜᱮ ᱱᱚᱰᱮᱱᱟᱜ ᱨᱤᱯᱳᱨᱴᱤᱝ ᱞᱟᱹᱜᱤᱫ ᱮ ᱦᱮᱡ ᱟᱠᱟᱱᱟ᱾ ᱟᱨ ᱱᱚᱰᱮᱱᱟᱜ ᱪᱮᱫ ᱪᱮᱫ ᱠᱚ ᱢᱩᱫᱽᱫᱟ ᱠᱟᱱᱟ ᱥᱮ ᱪᱮᱫ ᱪᱮᱫ ᱠᱚ ᱜᱷᱚᱴᱱᱟ ᱥᱮ ᱪᱮᱫ ᱪᱮᱫ ᱠᱚ ᱱᱚᱰᱮᱱᱟᱜ ᱢᱮᱴᱟᱨ ᱠᱟᱱᱟ, ᱚᱱᱟ ᱠᱚ ᱵᱟᱠᱷᱨᱟ ᱛᱮᱜᱮ ᱱᱚᱰᱮ ᱦᱮᱡ ᱟᱠᱟᱱᱟ᱾ ᱟᱨ ᱱᱚᱣᱟ ᱱᱚᱰᱮᱱᱟᱜ ᱜᱨᱟᱣᱩᱱᱰ ᱨᱤᱯᱳᱨᱴ ᱮ ᱥᱚᱫᱚᱨ ᱟᱵᱚᱱᱟ᱾ ᱛᱚᱵᱮ ᱱᱚᱜᱼᱚᱭ ᱱᱚᱛᱮ ᱯᱮ ᱧᱮᱞᱮᱫ ᱠᱟᱱ, ᱱᱚᱜᱼᱚᱭ ᱱᱚᱰᱮ ᱫᱚ ᱱᱚᱜᱼᱚᱭ ᱦᱩᱲᱩ ᱠᱚ ᱨᱚᱦᱚᱭ ᱟᱠᱟᱫᱟ᱾ ᱟᱨ ᱱᱚᱛᱮ ᱯᱮ ᱧᱮᱞᱮᱫ ᱠᱟᱱ, ᱱᱚᱜᱼᱚᱭ ᱚᱲᱟᱜ ᱠᱚ ᱨᱟᱠᱟᱵ ᱟᱠᱟᱫᱟ, ᱱᱚᱜᱼᱚ ᱱᱚᱝᱠᱟ ᱯᱟᱭᱟ ᱞᱮᱠᱟ ᱠᱚ ᱨᱟᱠᱟᱵ ᱟᱠᱟᱫᱟ᱾ ᱟᱫᱚ ᱱᱚᱣᱟ ᱡᱟᱹᱢᱤᱱ ᱵᱟᱠᱷᱨᱟ ᱜᱮ ᱛᱮᱦᱮᱧ ᱢᱩᱫᱽᱫᱟ ᱨᱟᱠᱟᱵ ᱟᱠᱟᱱᱟ᱾ ᱟᱨ ᱱᱚᱣᱟ ᱫᱚ ᱫᱤᱠᱩ ᱠᱚ ᱦᱟᱛᱟᱣ ᱟᱠᱟᱫᱼᱟ᱾ ᱟᱨ ᱡᱟᱦᱟᱸ ᱵᱟᱲᱟᱭ ᱧᱟᱢᱚᱜ ᱠᱟᱱᱟ, ᱵᱚᱞᱮ ᱱᱚᱣᱟ ᱫᱚ ᱚᱠᱚᱭ ᱫᱤᱠᱩ ᱠᱚ ᱦᱟᱛᱟᱣ ᱟᱠᱟᱫᱟ ᱟᱨ ᱱᱚᱣᱟ ᱫᱚ ᱚᱠᱚᱭᱟᱜ ᱡᱟᱹᱢᱤᱱ ᱠᱟᱱᱟ, ᱩᱱᱤ ᱜᱟᱨᱡᱮᱱ ᱢᱮᱱᱟᱭ ᱜᱮᱭᱟ, ᱢᱮᱱᱠᱷᱟᱱ ᱩᱱᱤ ᱨᱮᱱ ᱠᱚᱲᱟ, ᱩᱱᱤ ᱜᱟᱨᱡᱮᱱ ᱵᱟᱝ, ᱵᱤᱱᱟᱹ ᱯᱩᱪᱷᱮ ᱛᱮ ᱩᱱᱤ ᱠᱚᱲᱟᱭ ᱟᱹᱠᱷᱨᱤᱧ ᱟᱠᱟᱫᱟ, ᱱᱚᱝᱠᱟ ᱵᱟᱲᱟᱭ ᱧᱟᱢᱚᱜ ᱠᱟᱱᱟ᱾ ᱟᱫᱚ ᱱᱚᱣᱟ ᱠᱚ ᱵᱟᱠᱷᱨᱟ ᱛᱮᱜᱮ ᱛᱮᱦᱮᱧ ᱩᱱᱤ ᱚᱠᱚᱭ ᱱᱚᱣᱟ ᱡᱟᱹᱢᱤᱱ ᱨᱮᱱ ᱢᱟᱹᱞᱤᱠ ᱠᱟᱱᱟᱭ, ᱟᱥᱞᱤ ᱢᱟᱹᱞᱤᱠ, ᱚᱠᱟ ᱫᱚ ᱜᱟᱨᱡᱮᱱ, ᱟᱡ ᱨᱮᱱ ᱠᱚᱲᱟᱭ ᱟᱹᱠᱷᱨᱤᱧ ᱟᱠᱟᱫᱟ, ᱥᱟᱹᱨᱤ ᱥᱮ ᱟᱹᱠᱷᱨᱤᱧ ᱟᱠᱟᱫᱟ ᱥᱮ ᱪᱮᱫ ᱞᱮᱠᱟᱱ ᱠᱟᱛᱷᱟ ᱠᱟᱱᱟ, ᱛᱮᱦᱮᱧ ᱩᱱᱤ ᱴᱷᱮᱡ ᱠᱷᱚᱡ ᱜᱮ ᱱᱚᱣᱟ ᱠᱟᱛᱷᱟ ᱵᱚᱱ ᱵᱟᱲᱟᱭᱟ᱾ ᱟᱫᱚ ᱩᱱᱤ ᱱᱚᱰᱮ ᱢᱮᱱᱟᱭᱟ ᱥᱟᱢᱱᱮ ᱨᱮ, ᱩᱱᱤ ᱱᱚᱣᱟ ᱡᱟᱹᱢᱤᱱ ᱨᱮᱱ ᱚᱠᱚᱭ ᱢᱟᱹᱞᱤᱠ ᱠᱟᱱᱟᱭ, ᱜᱟᱨᱡᱮᱱ ᱠᱟᱱᱟᱭ᱾ ᱟᱫᱚ ᱩᱱᱤ ᱴᱷᱮᱡ ᱠᱷᱚᱱ ᱜᱮ ᱱᱚᱰᱮᱱᱟᱜ ᱵᱟᱲᱟᱭ ᱵᱚᱱ, ᱡᱚᱛᱚ ᱦᱚᱲ ᱵᱚᱱ ᱵᱟᱲᱟᱭᱟ, ᱟᱨ ᱩᱱᱤ ᱴᱷᱮᱡ ᱠᱷᱚᱡ ᱜᱮ ᱵᱚᱱ ᱠᱩᱞᱤ ᱡᱚᱝᱟ᱾ ᱛᱚᱵᱮ ᱫᱮᱞᱟ, ᱩᱱᱤ ᱴᱷᱮᱡ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱚᱵᱮ ᱡᱚᱦᱟᱨ ᱜᱮ ᱢᱟᱨᱟᱝᱵᱟ᱾ ᱦᱮᱸ, ᱡᱚᱦᱟᱨ ᱜᱮ᱾ ᱛᱚ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱛᱟᱞᱟᱝ ᱢᱮ᱾ ᱤᱧ ᱫᱚ ᱥᱟᱱᱛᱞᱟᱞ ᱴᱩᱰᱩ, ᱵᱚᱨᱛᱚᱢᱟᱱ ᱯᱟᱛᱟ ᱵᱷᱤᱲᱤᱭᱟᱦᱤ, ᱜᱨᱟᱢ ᱵᱷᱤᱲᱤᱭᱟᱦᱤ, ᱯᱳᱥᱴ ᱱᱚᱵᱟᱵᱜᱚᱸᱡᱽ, ᱛᱷᱟᱱᱟ ᱢᱟᱱᱤᱦᱟᱨᱤ, ᱡᱮᱞᱟ ᱠᱟᱴᱤᱦᱟᱨ ᱨᱮ᱾ ᱵᱚᱨᱛᱚᱢᱟᱱ᱾ ᱟᱨ ᱚᱸᱰᱮ ᱫᱚ ᱟᱞᱮᱭᱟᱜ ᱯᱩᱨᱟᱱᱟ ᱡᱟᱭᱜᱟ ᱠᱟᱱᱟ, ᱡᱮ ᱛᱚᱛᱠᱟᱞ ᱢᱟᱱ ᱞᱤᱭᱟ ᱠᱤ ᱵᱟᱹᱜᱤ ᱦᱟᱛᱟᱲ ᱠᱟᱣᱟᱫ ᱛᱟᱦᱮᱱᱟᱞᱮ᱾ ᱛᱚ ᱥᱮᱱᱚᱜ ᱦᱤᱡᱩᱜ ᱫᱚ ᱦᱩᱭᱩᱜ ᱠᱟᱱ ᱜᱮᱭᱟ᱾ ᱟᱨ ᱠᱷᱮᱛᱤ ᱵᱟᱲᱤ ᱦᱚᱸ ᱱᱚᱜᱼᱚᱭ ᱤᱧ ᱠᱷᱮᱛᱤ ᱟᱠᱟᱫ ᱜᱮᱭᱟ ᱤᱧ ᱜᱮ᱾ ᱛᱚ ᱱᱚᱣᱟ ᱨᱮ ᱢᱟᱱ ᱞᱤᱭᱟ ᱠᱤ ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱱᱚᱣᱟ ᱡᱮ ᱚᱛ ᱫᱚᱠᱚ ᱟᱹᱠᱷᱨᱤᱧ ᱮᱫᱟ ᱢᱮᱱᱛᱮ ᱥᱮᱠᱚ ᱟᱹᱠᱷᱨᱤᱧ ᱟᱠᱟᱫᱟ᱾ ᱛᱚ ᱱᱚᱰᱮᱱ ᱠᱚ ᱦᱚᱲ ᱜᱮ ᱡᱚᱵ ᱚᱠᱟ ᱠᱚ ᱥᱚᱝ ᱮᱫ ᱠᱟᱱ ᱛᱟᱦᱮᱱᱟ, ᱩᱱ ᱡᱚᱠᱷᱮᱡ ᱠᱚ ᱯᱷᱳᱱ ᱟᱹᱫᱤᱧᱟ ᱡᱮ ᱵᱚᱞᱮ ᱟᱢᱟᱜ ᱚᱛ ᱫᱚᱠᱚ ᱥᱚᱝ ᱮᱫᱟ᱾ ᱟᱪᱪᱷᱟ ᱢᱟᱨᱟᱝᱵᱟ, ᱱᱚᱣᱟ ᱚᱠᱟ ᱱᱚᱜᱼᱚᱭ ᱠᱚ ᱨᱟᱠᱟᱵ ᱟᱠᱟᱫ, ᱱᱚᱣᱟ ᱫᱚ ᱟᱢᱟᱜ ᱡᱟᱹᱢᱤᱱ ᱠᱟᱱ ᱜᱮᱭᱟ? ᱦᱮᱸ, ᱟᱢᱟᱜ ᱚᱛ ᱠᱟᱱ ᱜᱮᱭᱟ? ᱤᱧᱟᱹᱜ ᱚᱛ ᱠᱟᱱ ᱜᱮᱭᱟ᱾ ᱟᱨ ᱱᱚᱣᱟ ᱨᱮ ᱚᱠᱟᱧ ᱟᱸᱡᱚᱢ, ᱠᱚ ᱢᱮᱱᱮᱫ ᱠᱟᱱ, ᱞᱟᱹᱭᱮᱫ ᱠᱟᱱ ᱵᱚᱞᱮ ᱟᱢᱨᱮᱱ ᱠᱚᱲᱟᱭ ᱟᱹᱠᱷᱨᱤᱧ ᱟᱠᱟᱫᱟ, ᱟᱫᱚ ᱱᱚᱝᱠᱟ ᱠᱟᱱ ᱜᱮᱭᱟ ᱥᱮ ᱪᱮᱫ? ᱦᱮᱸ, ᱱᱚᱣᱟ ᱫᱚ ᱤᱧ ᱵᱟᱹᱧ ᱵᱟᱰᱟᱭᱟ ᱵᱚᱞᱮ, ᱢᱮᱱᱠᱷᱟᱱ ᱮᱭᱥᱮ ᱠᱚ ᱨᱚᱲ ᱮᱫᱟ ᱵᱚᱞᱮ ᱟᱢᱨᱮᱱ ᱠᱚᱲᱟᱭ ᱟᱹᱠᱷᱨᱤᱧ ᱟᱠᱟᱫᱟ, ᱢᱮᱱᱠᱷᱟᱱ ᱤᱧ ᱫᱚ ᱱᱚᱣᱟ ᱵᱟᱹᱧ ᱵᱟᱰᱟᱭᱟ᱾ ᱟᱫᱚ ᱟᱢᱨᱮᱱ ᱠᱚᱲᱟ ᱫᱚ ᱵᱟᱢ ᱠᱩᱞᱤ ᱠᱟᱫᱮᱭᱟ ᱵᱚᱞᱮ ᱱᱚᱣᱟᱭ ᱟᱹᱠᱷᱨᱤᱧ ᱠᱟᱜ ᱥᱮ ᱪᱮᱫ ᱞᱮᱠᱟ? ᱤᱧ ᱚᱲᱟᱜ ᱨᱮ ᱵᱟᱭ ᱛᱟᱦᱮᱱ ᱠᱟᱱᱟ ᱩᱱᱤ ᱫᱚ᱾ ᱚᱲᱟᱜ ᱨᱮ ᱵᱟᱭ ᱛᱟᱦᱮᱱ ᱠᱟᱱᱟ, ᱚᱠᱟ ᱨᱮᱭ ᱛᱟᱦᱮᱱ ᱠᱟᱱᱟ ᱵᱟᱭ ᱛᱟᱦᱮᱱ ᱠᱟᱱᱟ, ᱱᱤᱛ ᱦᱟᱹᱵᱤᱡ ᱩᱱᱤᱭᱟᱜ ᱯᱟᱛᱟ ᱵᱟᱹᱧ ᱵᱟᱲᱟᱭᱟ᱾ ᱮᱭᱥᱮ ᱨᱚᱲ ᱛᱮᱧ ᱵᱟᱲᱟᱭᱟ ᱡᱮ ᱱᱟᱹᱭᱦᱟᱹᱨ ᱛᱮᱭ ᱫᱟᱹᱲ ᱠᱟᱫᱟ᱾ ᱢᱮᱱᱠᱷᱟᱱ ᱯᱷᱳᱱ ᱦᱚᱸ ᱩᱱᱤ ᱵᱟᱭ ᱨᱤᱥᱤᱵᱷ ᱫᱟ, ᱵᱟᱝ ᱫᱚ ᱩᱱᱤ ᱛᱩᱞᱩᱡ ᱜᱟᱞᱢᱟᱨᱟᱣ ᱦᱩᱭᱩᱜ ᱠᱟᱱᱟ, ᱪᱮᱫ ᱦᱚᱸ ᱩᱱᱤᱭᱟᱜ ᱯᱟᱛᱟ ᱵᱟᱝ ᱞᱟᱜᱟᱜ ᱠᱟᱱᱟ᱾ ᱛᱚ ᱚᱱᱟ ᱟᱫᱷᱟᱨ ᱛᱮ ᱵᱩᱡᱷᱟᱹᱜ ᱠᱟᱱᱟ ᱱᱤᱛ ᱦᱟᱹᱵᱤᱡ ᱵᱚᱞᱮ ᱱᱚᱣᱟ ᱵᱟᱝ ᱫᱚᱭ ᱟᱹᱠᱷᱨᱤᱧ ᱟᱠᱟᱫ ᱥᱮ ᱵᱟᱭ ᱟᱹᱠᱷᱨᱤᱧ ᱟᱠᱟᱫᱟ, ᱚᱱᱟ ᱠᱚ ᱵᱟᱠᱷᱨᱟ ᱛᱮ ᱱᱤᱛ ᱦᱟᱹᱵᱤᱡ ᱛᱮ ᱵᱚᱞᱮ ᱟᱢᱨᱮᱱ ᱠᱚᱲᱟ ᱥᱚᱸᱜᱮ ᱱᱤᱛ ᱜᱟᱞᱢᱟᱨᱟᱣ ᱜᱮ ᱵᱟᱝ ᱦᱩᱭ ᱠᱟᱱᱟ? ᱵᱟᱝ ᱦᱩᱭ ᱠᱟᱱᱟ, ᱵᱟᱝ ᱦᱩᱭ ᱠᱟᱱᱟ᱾ ᱩᱱᱤ ᱛᱩᱞᱩᱡ ᱫᱚ ᱜᱟᱞᱢᱟᱨᱟᱣ ᱜᱮ ᱵᱟᱝ ᱦᱩᱭ ᱠᱟᱱᱟ᱾ ᱟᱫᱚ ᱪᱤᱠᱟ ᱵᱟᱲᱟᱭ ᱠᱮᱫᱟᱢ ᱵᱚᱞᱮ ᱱᱚᱣᱟ ᱫᱚᱭ ᱟᱹᱠᱷᱨᱤᱧ ᱠᱟᱫᱟ ᱢᱮᱱᱛᱮ? ᱱᱚᱰᱮ ᱦᱮᱡ ᱠᱟᱛᱮ ᱱᱚᱰᱮᱱ ᱠᱚ ᱦᱚᱲ ᱠᱚ ᱞᱟᱹᱭᱟᱹᱧ ᱠᱟᱱᱟ ᱡᱮ ᱵᱚᱞᱮ ᱟᱢᱨᱮᱱ ᱠᱚᱲᱟᱭ ᱥᱚᱝ ᱦᱚᱪᱚ ᱠᱟᱫᱟ, ᱟᱨ ᱱᱩᱭ ᱱᱚᱰᱮ ᱡᱮ ᱵᱚᱜᱚᱞ ᱨᱮ ᱱᱚᱰᱮ ᱚᱲᱟᱜ ᱟᱠᱟᱫᱟ, ᱱᱩᱭ ᱜᱮ ᱫᱤᱠᱩᱭ ᱦᱟᱛᱟᱣ ᱠᱟᱫᱟ, ᱚᱠᱚᱭ ᱫᱚ ᱡᱳᱜᱮᱱᱫᱨᱚ ᱡᱟᱫᱚᱵ ᱠᱚ ᱢᱮᱛᱟᱭ ᱠᱟᱱᱟ᱾ ᱩᱱᱠᱩᱣᱟᱜ ᱞᱟᱹᱭ ᱛᱮᱜᱮᱧ ᱵᱟᱲᱟᱭᱟ ᱡᱮ ᱵᱚᱞᱮ ᱱᱩᱭᱮ ᱦᱟᱛᱟᱣ ᱠᱟᱫᱟ᱾ ᱟᱨ ᱪᱮᱫ ᱞᱮᱠᱟᱭ ᱦᱟᱛᱟᱣ ᱠᱟᱫᱟ, ᱤᱧ ᱜᱟᱨᱡᱮᱱ ᱵᱟᱝ ᱠᱟᱛᱮ, ᱱᱚᱣᱟ ᱜᱮ ᱟᱵ ᱱᱤᱛᱚᱜ ᱵᱟᱹᱧ ᱵᱩᱡᱷᱟᱹᱣ ᱧᱟᱢ ᱮᱫᱟ᱾ ᱟᱫᱚ ᱪᱮᱫ ᱞᱮᱠᱟ ᱵᱚᱞᱮ ᱚᱱᱟᱭ ᱢᱮᱱᱫᱟ ᱵᱚᱞᱮ ᱱᱩᱭᱮ ᱦᱟᱛᱟᱣ ᱠᱟᱫᱟ, ᱥᱮ ᱠᱚ ᱚᱱᱟᱢ ᱠᱷᱟᱹᱞᱤ ᱵᱟᱨᱮ ᱵᱟᱨᱮ ᱛᱮᱢ ᱟᱸᱡᱚᱢ ᱠᱟᱫᱟ ᱵᱚᱞᱮ ᱟᱢᱨᱮᱱ ᱠᱚᱲᱟᱭ ᱟᱹᱠᱷᱨᱤᱧ ᱠᱟᱫᱟ? ᱟᱫᱚ ᱪᱮᱫ ᱞᱮᱠᱟ ᱱᱚᱣᱟ, ᱟᱫᱚ ᱵᱚᱞᱮ ᱩᱱᱤ ᱚᱠᱚᱭ ᱴᱷᱮᱡ ᱟᱹᱠᱷᱨᱤᱧ ᱠᱟᱜ, ᱩᱱᱤ ᱚᱲᱟᱜ ᱮᱫ ᱠᱟᱱ ᱱᱚᱜᱼᱚᱭ, ᱟᱫᱚ ᱪᱮᱫ ᱞᱮᱠᱟᱢ ᱚᱲᱟᱜ ᱦᱚᱪᱚᱣᱟᱭᱟ ᱥᱮ ᱪᱮᱫ ᱞᱮᱠᱟ? ᱵᱟᱹᱧ ᱚᱲᱟᱜ ᱦᱚᱪᱚᱭᱟ, ᱚᱱᱟᱛᱮᱧ ᱨᱚᱠᱟᱣ ᱠᱟᱫᱮᱭᱟ ᱱᱩᱭ ᱫᱚ᱾ ᱨᱚᱠᱟᱣ ᱠᱟᱫᱮᱭᱟᱹᱧ, ᱯᱟᱹᱦᱞᱮᱧ ᱨᱚᱠᱟᱣ ᱞᱮᱫᱮᱭᱟ ᱱᱚᱰᱮᱱᱤᱡ ᱢᱟᱹᱡᱷᱤ ᱞᱟᱹᱭ ᱠᱟᱛᱮ, ᱡᱮ ᱱᱚᱣᱟ ᱦᱟᱥᱟ ᱱᱚᱣᱟᱭ ᱯᱮᱨᱮᱡ ᱮᱫ ᱠᱟᱱ ᱛᱟᱦᱮᱱᱟ᱾ ᱩᱱ ᱡᱚᱠᱷᱮᱡ ᱩᱱᱤ ᱴᱷᱮᱡ ᱜᱤᱧ, ᱩᱱᱤ ᱜᱤᱧ ᱫᱚᱨᱠᱷᱟᱥ ᱟᱫᱮᱭᱟ ᱡᱮ ᱵᱚᱞᱮ ᱟᱢ ᱨᱚᱠᱟᱣ ᱦᱟᱛᱟᱲ ᱢᱮ, ᱪᱮᱫᱟᱜ ᱡᱮ ᱟᱹᱞᱤᱧ ᱨᱮ ᱟᱹᱣᱨᱤ ᱜᱟᱞᱢᱟᱨᱟᱣ ᱦᱩᱭᱩᱜᱼᱟ᱾ ᱟᱢ ᱜᱟᱞᱢᱟᱨᱟᱣ ᱛᱟᱹᱞᱤᱧ ᱢᱮ᱾ ᱛᱚᱵᱮ ᱜᱟᱞᱢᱟᱨᱟᱣ ᱨᱮᱞᱮ ᱫᱩᱲᱩᱵ ᱞᱮᱱᱟ᱾ ᱛᱚ ᱜᱟᱞᱢᱟᱨᱟᱣ ᱨᱮᱠᱚ ᱢᱮᱱ ᱠᱮᱫᱟ ᱵᱚᱞᱮ ᱩᱱᱤ ᱠᱚᱲᱟᱭ ᱟᱹᱜᱩᱭᱮᱭᱟ᱾ ᱠᱚᱲᱟ ᱫᱚ ᱤᱧ ᱦᱚᱸᱠᱚ ᱢᱤᱛᱟᱹᱧ ᱠᱟᱱᱟ ᱠᱚᱲᱟ ᱟᱹᱜᱩᱭᱮᱢ, ᱟᱨ ᱩᱱᱤ ᱦᱚᱸᱠᱚ ᱢᱮᱛᱟᱭ ᱠᱟᱱᱟ ᱠᱚᱲᱟ ᱟᱹᱜᱩᱭᱮᱢ, ᱡᱮ ᱚᱠᱚᱭ ᱴᱷᱮᱡ ᱠᱚᱢ ᱦᱟᱛᱟᱣ ᱟᱠᱟᱫ᱾ ᱛᱚᱵᱮ ᱤᱧ ᱢᱮᱛᱟ ᱠᱚ ᱠᱟᱱᱟ ᱤᱧ ᱛᱩᱞᱩᱡ ᱵᱟᱭ ᱜᱟᱞᱢᱟᱨᱟᱣ ᱠᱟᱱᱟ᱾ ᱟᱨ ᱩᱱᱤ ᱠᱚ ᱠᱩᱞᱤᱭᱮᱫᱮ ᱠᱟᱱᱟ, ᱩᱱᱤ ᱫᱚᱭ ᱢᱮᱱᱫᱟ ᱤᱧ ᱛᱩᱞᱩᱡ ᱫᱚᱭ ᱜᱟᱞᱢᱟᱨᱟᱣ ᱠᱟᱱᱟ᱾ ᱛᱚ ᱠᱚ ᱢᱮᱛᱟ ᱫᱮᱭᱟ ᱴᱷᱤᱠ ᱜᱮᱭᱟ, ᱛᱚ ᱟᱢᱜᱮ ᱟᱹᱜᱩᱭᱮᱢ᱾ ᱛᱚ ᱱᱤᱛᱚᱜ ᱦᱚᱸ ᱵᱟᱭ ᱟᱹᱜᱩ ᱟᱠᱟᱫᱮᱭᱟ᱾ ᱯᱷᱤᱨ ᱟᱨᱦᱚᱸ ᱱᱚᱣᱟ ᱦᱟᱥᱟ ᱠᱚ ᱨᱚᱠᱟᱣ ᱠᱮᱫᱮᱭᱟ, ᱤᱱᱟᱹ ᱠᱮ ᱵᱟᱫ ᱯᱷᱤᱨ ᱟᱨᱦᱚᱸ ᱱᱚᱣᱟ ᱚᱲᱟᱜ ᱟᱨᱦᱚᱸᱭ ᱮᱦᱚᱵ ᱠᱮᱫᱟ᱾ ᱛᱚ ᱱᱚᱣᱟ ᱚᱲᱟᱜ ᱮ ᱮᱦᱚᱵ ᱠᱮᱫ ᱠᱷᱟᱡ ᱫᱚ, ᱛᱚᱵᱮ ᱫᱚ ᱤᱧ ᱢᱟᱹᱡᱷᱤ ᱦᱟᱲᱟᱢᱤᱧ ᱢᱮᱛᱟ ᱫᱮᱭᱟ, ᱟᱫᱚᱭ ᱢᱮᱱᱫᱟ, ᱚᱱᱟ ᱵᱤᱪ ᱨᱮ ᱟᱢᱨᱮᱱ ᱠᱚᱲᱟ ᱜᱮ ᱦᱮᱡ ᱞᱮᱱᱟ, ᱡᱮ ᱩᱱᱤ ᱜᱮ ᱚᱰᱟᱨ ᱦᱚᱴᱚ ᱠᱟᱣᱫᱮᱭᱟ᱾ ᱟᱫᱚᱧ ᱢᱮᱛᱟᱭ ᱠᱟᱱᱟ, ᱢᱟᱹᱡᱷᱤ ᱦᱟᱲᱟᱢ, ᱟᱢᱤᱧ ᱫᱟᱨᱠᱷᱟᱥ ᱠᱟᱜ ᱢᱮ ᱱᱚᱣᱟ ᱨᱚᱠᱟᱣ ᱞᱟᱹᱜᱤᱫ, ᱯᱷᱤᱨ ᱟᱨᱦᱚᱸ ᱢᱟᱱ ᱞᱤᱭᱟ ᱠᱤ ᱤᱧ ᱵᱮᱜᱚᱨ ᱯᱷᱤᱨ ᱟᱨᱦᱚᱸ ᱪᱤᱠᱟᱛᱮ ᱩᱱᱤ ᱟᱫᱮᱥ ᱮ ᱮᱢᱟᱣᱟᱫᱮᱭᱟ? ᱛᱚ ᱚᱱᱠᱟ ᱞᱮᱠᱟᱛᱤᱧ ᱢᱮᱱ ᱠᱮᱫᱟ, ᱮᱭᱥᱮ ᱫᱚ ᱵᱟᱝ ᱦᱩᱭᱩᱜᱼᱟ᱾ ᱛᱚᱵᱮ ᱟᱨ ᱢᱤᱫᱴᱮᱡ ᱟᱵᱮᱫᱚᱱᱤᱧ ᱚᱞ ᱠᱟᱫᱟ ᱛᱷᱟᱱᱟ ᱨᱮ᱾ ᱛᱚ ᱛᱷᱟᱱᱟ ᱨᱮᱱ ᱱᱚᱰᱮ ᱤᱱᱥᱯᱮᱠᱥᱚᱱ ᱨᱮᱠᱚ ᱦᱮᱡ ᱞᱮᱱᱟ, ᱛᱚ ᱩᱱᱠᱩ ᱠᱚ ᱨᱚᱠᱟᱣ ᱟᱠᱟᱫᱮᱭᱟ᱾ ᱚᱱᱟ ᱤᱭᱟᱹᱛᱮ ᱱᱤᱛ ᱦᱟᱹᱵᱤᱡ ᱫᱚ ᱨᱚᱠᱟᱣ ᱟᱠᱟᱱ ᱜᱮ ᱢᱮᱱᱟᱜᱼᱟ᱾ ᱟᱫᱚ ᱟᱢ ᱢᱟ ᱡᱮᱭᱥᱮ ᱱᱤᱛᱚᱜ ᱢᱟ ᱮᱱᱛᱮ ᱵᱟᱨᱦᱮ ᱨᱮᱢ ᱛᱟᱦᱮᱱ ᱠᱟᱱᱟ, ᱟᱨ ᱵᱟᱨᱦᱮ ᱨᱮ ᱞᱟᱦᱟ ᱨᱮᱦᱚᱸᱢ ᱞᱟᱹᱭᱫᱟ ᱵᱚᱞᱮ ᱢᱟᱹᱡᱷᱤ ᱦᱟᱲᱟᱢᱤᱧ ᱞᱟᱹᱭ ᱦᱚᱴᱚᱣᱟᱫᱮ ᱛᱟᱦᱮᱱᱟ ᱚᱱᱟ ᱨᱚᱠᱟᱣ ᱞᱟᱹᱜᱤᱫ, ᱢᱮᱱᱠᱷᱟᱱ ᱤᱱᱟᱹ ᱵᱟᱫ ᱟᱨᱦᱚᱸ ᱟᱢᱨᱮᱱ ᱠᱚᱲᱟᱭ ᱞᱟᱹᱭ ᱠᱟᱱᱟ, ᱦᱮᱡ ᱞᱮᱱᱟ᱾ ᱟᱫᱚ ᱦᱮᱡ ᱠᱟᱛᱮ ᱱᱤᱛᱚᱜ ᱟᱨᱦᱚᱸ ᱚᱲᱟᱜ ᱨᱮᱭᱟᱜ ᱟᱫᱮᱥ ᱮ ᱮᱢ ᱠᱟᱣᱫᱮᱭᱟ, ᱚᱱᱟᱛᱮ ᱱᱚᱜᱼᱚᱭ ᱚᱲᱟᱜ ᱠᱟᱱᱟ᱾ ᱦᱮᱸ᱾ ᱟᱫᱚ ᱱᱤᱛᱚᱜ ᱟᱨᱦᱚᱸ ᱵᱚᱞᱮ ᱛᱷᱟᱱᱟ ᱨᱮᱦᱚᱸ ᱟᱵᱮᱫᱚᱱᱮᱢ ᱮᱢ ᱠᱟᱫᱟ, ᱦᱮᱸ᱾ ᱟᱨ ᱛᱷᱟᱱᱟ ᱨᱮ ᱟᱵᱮᱫᱚᱱ ᱮᱢ ᱠᱟᱫᱟ, ᱛᱷᱟᱱᱟ ᱨᱮᱱ ᱠᱚ ᱨᱚᱠᱟᱣ ᱠᱟᱫᱮᱭᱟ᱾ ᱯᱷᱤᱨ ᱟᱨᱦᱚᱸ ᱟᱢᱨᱮᱱ ᱠᱚᱲᱟᱭ ᱦᱮᱡ ᱞᱮᱱ ᱠᱷᱟᱡ ᱟᱨ ᱛᱷᱟᱱᱟ ᱨᱮ ᱚᱱᱠᱟᱭ ᱢᱮᱛᱟ ᱠᱚ ᱠᱷᱟᱡ ᱟᱨᱦᱚᱸ ᱵᱚᱞᱮ ᱩᱱᱤ ᱟᱫᱮᱥᱟᱭ ᱠᱷᱟᱡ, ᱛᱚᱵᱮ ᱪᱮᱫ ᱞᱮᱠᱟ ᱦᱩᱭᱩᱜᱼᱟ ᱚᱱᱟᱨᱮ? ᱛᱷᱟᱱᱟ ᱨᱮᱱ ᱠᱚ ᱢᱮᱱ ᱠᱟᱣᱫᱮᱭᱟ ᱵᱚᱞᱮ ᱩᱱᱤ ᱚᱠᱚᱭᱮ ᱦᱟᱛᱟᱣ ᱠᱟᱫ, ᱱᱩᱭ ᱠᱚ ᱢᱮᱱ ᱠᱟᱣᱫᱮᱭᱟ ᱚᱠᱚᱭ ᱴᱷᱮᱡ ᱠᱷᱚᱱ ᱦᱟᱛᱟᱣ ᱠᱟᱫᱟ ᱩᱱᱤ ᱦᱚᱸ ᱟᱹᱜᱩᱭᱮᱢ, ᱟᱨ ᱤᱧ ᱦᱚᱸᱠᱚ ᱢᱮᱱ ᱠᱟᱣᱫᱤᱧᱟ ᱟᱢ ᱦᱚᱸ ᱦᱤᱡᱩᱜ ᱢᱮ 21 ᱛᱟᱹᱨᱤᱠᱷ ᱨᱮ᱾ ᱚᱱᱟᱛᱮ 21 ᱛᱟᱹᱨᱤᱠᱷ ᱨᱮᱞᱤᱧ ᱪᱟᱞᱟᱜ ᱞᱟᱹᱜᱤᱫ ᱛᱷᱟᱱᱟ ᱛᱮ᱾ ᱚ, ᱛᱚᱵᱮ ᱢᱟ 21 ᱛᱟᱹᱨᱤᱠᱷ ᱢᱟ ᱜᱟᱯᱟ ᱠᱟᱱᱟ, ᱟᱫᱚ ᱦᱮᱸ, ᱜᱟᱯᱟ ᱛᱷᱟᱱᱟ ᱨᱮ ᱟᱨᱦᱚᱸ ᱱᱚᱣᱟ ᱨᱮᱭᱟᱜ ᱜᱟᱞᱢᱟᱨᱟᱣ ᱢᱮᱱᱟᱜᱼᱟ? ᱦᱮᱸ, ᱜᱟᱞᱢᱟᱨᱟᱣ ᱢᱮᱱᱟᱜᱼᱟ᱾ ᱟᱫᱚ ᱟᱢ ᱠᱚ ᱠᱷᱚᱡᱽ ᱠᱟᱜ ᱢᱮᱭᱟ ᱛᱷᱟᱱᱟ ᱨᱮ? ᱦᱮᱸ, ᱛᱷᱟᱱᱟ ᱨᱮᱠᱚ ᱠᱷᱚᱡᱽ ᱠᱟᱫᱤᱧᱟ᱾ ᱚᱠᱟ ᱦᱤᱞᱳᱜ ᱤᱧ ᱟᱵᱮᱫᱚᱱ ᱤᱧ ᱮᱢ ᱠᱟᱫᱟ, ᱩᱱ ᱦᱤᱞᱳᱜ ᱠᱚ ᱢᱮᱱ ᱠᱟᱣᱫᱤᱧᱟ᱾ ᱟᱨ ᱱᱩᱭ ᱦᱚᱸᱠᱚ ᱠᱷᱚᱡᱽ ᱠᱟᱫᱮᱭᱟ, ᱱᱩᱭ ᱚᱠᱚᱭ ᱚᱲᱟᱜ ᱮᱫ ᱠᱟᱱ, ᱱᱩᱭ ᱦᱚᱸᱠᱚ ᱠᱷᱚᱡᱽ ᱞᱮᱫᱮᱭᱟ᱾ ᱱᱩᱭ ᱦᱚᱸ ᱤᱧ ᱥᱟᱢᱟᱝ ᱨᱮᱠᱚ ᱢᱮᱛᱟ ᱫᱮ, 21 ᱛᱟᱹᱨᱤᱠᱷ ᱟᱹᱜᱩᱭᱮᱢ ᱟᱨ ᱱᱚᱸᱰᱮ ᱜᱮᱞᱮ ᱜᱟᱞᱢᱟᱨᱟᱣ ᱛᱟᱵᱮᱱᱟ, ᱥᱟᱹᱦᱤ ᱪᱮᱫ ᱠᱟᱱᱟ, ᱱᱤᱭᱟᱹ ᱜᱮ ᱠᱟᱛᱷᱟ ᱫᱚ ᱢᱮᱱᱟᱜᱼᱟ᱾ ᱟᱫᱚ 21 ᱛᱟᱹᱨᱤᱠᱷ ᱞᱤᱧ ᱪᱟᱞᱟᱜᱼᱟ, ᱚᱸᱰᱮ ᱪᱮᱫ ᱞᱮᱠᱟ ᱦᱩᱭᱩᱜ ᱠᱟᱱᱟ᱾ ᱟᱫᱚ ᱪᱮᱫ ᱞᱮᱠᱟ ᱵᱚᱞᱮ, ᱟᱫᱚ ᱡᱩᱫᱤ ᱱᱩᱭ ᱟᱢᱨᱮᱱ ᱠᱚᱲᱟ ᱚᱸᱰᱮ ᱩᱱᱤ ᱦᱚᱸᱭ ᱦᱤᱡᱩᱜᱼᱟ ᱥᱮ ᱪᱮᱫ ᱞᱮᱠᱟ? ᱦᱮᱸ, ᱩᱱᱤ ᱜᱮᱠᱚ ᱢᱮᱱ ᱠᱟᱣ, ᱱᱩᱭ ᱫᱤᱠᱩ ᱠᱚ ᱢᱮᱱ ᱠᱟᱣᱫᱮᱭᱟ ᱵᱚᱞᱮ ᱟᱢ ᱟᱹᱜᱩᱭᱮᱢ ᱩᱱᱤ, ᱚᱠᱚᱭ ᱴᱷᱮᱡ ᱠᱷᱚᱱ ᱦᱟᱛᱟᱣ ᱠᱟᱫᱟ᱾ ᱩᱱᱤ ᱠᱚ ᱢᱮᱱ ᱠᱟᱫᱮᱭᱟ ᱟᱹᱜᱩᱭᱮᱢ, ᱟᱫᱚᱭ ᱢᱮᱱ ᱠᱟᱫᱟ ᱦᱮᱸᱧ ᱟᱹᱜᱩᱭᱮᱭᱟ᱾ ᱟᱫᱚ ᱟᱪᱪᱷᱟ, ᱱᱚᱣᱟ ᱨᱮ ᱤᱧ ᱱᱚᱣᱟᱧ ᱠᱩᱞᱤ ᱢᱮᱭᱟ, ᱡᱩᱫᱤ ᱟᱢᱨᱮᱱ ᱠᱚᱲᱟᱭ ᱢᱮᱱ ᱞᱮᱠᱷᱟᱡ, "ᱱᱚᱣᱟ ᱫᱚ ᱤᱧ ᱟᱹᱠᱷᱨᱤᱧ ᱟᱠᱟᱫᱟ", ᱛᱚᱵᱮ ᱩᱱᱤ ᱪᱮᱫ ᱮᱢ ᱢᱮᱛᱟᱭᱟ? ᱩᱱᱤ ᱢᱮᱛᱟᱭᱟ, "ᱤᱧ ᱵᱮᱜᱚᱨ ᱫᱚ ᱪᱤᱠᱟ ᱟᱹᱠᱷᱨᱤᱧ ᱫᱟᱲᱮᱭᱟᱜ ᱟᱢ? ᱤᱧ ᱵᱮᱜᱚᱨ ᱪᱮᱠᱟ ᱟᱹᱠᱷᱨᱤᱧ ᱫᱟᱲᱮᱭᱟᱜᱼᱟᱢ? ᱟᱹᱞᱤᱧ ᱵᱚᱭᱦᱟ ᱢᱮᱱᱟᱜ ᱞᱤᱧᱟ, ᱱᱚᱣᱟ ᱨᱮ ᱤᱧ ᱫᱟᱫᱟ ᱦᱚᱸ ᱢᱮᱱᱟᱭᱟ᱾ ᱤᱧ ᱫᱟᱫᱟ ᱛᱟᱹᱞᱤᱧ ᱵᱟᱹᱞᱤᱧ ᱦᱟᱹᱴᱤᱧ ᱠᱟᱫᱟ᱾ ᱟᱨᱦᱚᱸ ᱤᱧ ᱨᱮᱱ ᱵᱟᱨᱭᱟ ᱠᱚᱲᱟ ᱟᱨᱦᱚᱸ ᱢᱮᱱᱟᱜ ᱠᱤᱱᱟ, ᱩᱱᱤ ᱞᱟᱹᱜᱤᱫ ᱛᱮ ᱯᱮᱭᱟ ᱠᱚᱲᱟ ᱢᱮᱱᱟᱜ ᱠᱚᱛᱤᱧᱟ᱾ ᱩᱱᱠᱩᱣᱟᱜ ᱛᱚ ᱚᱫᱷᱤᱠᱟᱨ ᱢᱮᱱᱟᱜ ᱛᱟᱠᱚᱣᱟ᱾ ᱤᱧ ᱯᱟᱦᱞᱮ ᱦᱟᱹᱴᱤᱧ ᱟᱹᱞᱤᱧ, ᱟᱹᱞᱤᱧ ᱵᱚᱭᱦᱟ, ᱤᱥᱠᱮ ᱵᱟᱫ ᱵᱚᱭᱦᱟᱧ ᱦᱟᱹᱴᱤᱧ ᱠᱚᱣᱟ, ᱛᱚᱵ ᱵᱟᱝ ᱟᱭᱟᱜ ᱚᱫᱷᱤᱠᱟᱨ ᱱᱚᱰᱮ ᱵᱮᱱᱟᱜᱼᱟ᱾ ᱛᱚ ᱤᱧ ᱯᱟᱦᱞᱮ ᱚᱫᱷᱤᱠᱟᱨ ᱢᱮᱱᱟᱜ ᱛᱤᱧᱟᱹ, ᱚᱱᱟᱛᱮ ᱤᱧ ᱮᱴᱟᱜ ᱚᱫᱷᱤᱠᱟᱨ ᱵᱟᱹᱧ ᱡᱚᱢᱟ ᱦᱚᱪᱚᱣᱟᱜᱼᱟ ᱱᱚᱰᱮ᱾ ᱯᱟᱦᱞᱮ ᱤᱧᱟᱹᱜ ᱚᱫᱷᱤᱠᱟᱨ ᱥᱚᱢᱟᱯᱛ ᱞᱮᱱ ᱜᱮ, ᱤᱥᱠᱮ ᱵᱟᱫ ᱛᱚ ᱩᱥᱠᱟ ᱚᱫᱷᱤᱠᱟᱨ ᱦᱮ᱾ ᱟᱫᱚ ᱢᱤᱫᱴᱮᱡ ᱢᱟ ᱡᱮᱭᱥᱮ ᱧᱮᱞᱚᱜᱚᱜ ᱠᱟᱱᱟ ᱱᱚᱰᱮ, ᱟᱢ ᱢᱟ ᱱᱚᱰᱮ ᱦᱚᱸ ᱵᱟᱢ ᱛᱟᱦᱮᱱ ᱠᱟᱱᱟ, ᱟᱨ ᱡᱮᱭᱥᱮ ᱩᱱᱤ ᱠᱚᱲᱟ ᱚᱱᱟ ᱛᱮᱜᱮ ᱯᱟᱥᱮᱡ ᱮ ᱟᱹᱠᱷᱨᱤᱧ ᱟᱠᱟᱫᱟ᱾ ᱟᱫᱚ ᱛᱚᱵᱮ ᱟᱢ ᱯᱚᱭᱥᱟᱭ ᱮᱢᱟᱢ ᱠᱷᱟᱡ ᱩᱱᱤ ᱫᱤᱠᱩ, ᱛᱚᱵᱮ ᱟᱹᱠᱷᱨᱤᱧᱟᱢ ᱥᱮ ᱪᱮᱫ? ᱵᱟᱝ, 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 ᱵᱟᱹᱧ ᱟᱹᱠᱷᱨᱤᱧᱟ᱾ ᱤᱧ ᱨᱮᱱ ᱠᱚᱲᱟ ᱚᱠᱟ ᱨᱮᱠᱚ ᱛᱟᱦᱮᱱ ᱛᱤᱧᱟᱹ? ᱤᱧ ᱨᱮᱱ ᱠᱚᱲᱟ ᱛᱟᱦᱮᱱ ᱞᱟᱹᱜᱤᱫ ᱛᱮ ᱚᱱᱛᱮ ᱨᱮᱢᱟ ᱢᱟᱱ ᱞᱤᱭᱟ ᱠᱤ ᱱᱟᱹᱭᱦᱟᱹᱨ ᱨᱮ ᱛᱟᱛᱠᱟᱞ ᱢᱤᱱᱟᱹᱧᱟ᱾ ᱯᱷᱤᱨ ᱢᱟᱱ ᱞᱤᱭᱟ ᱠᱩᱪ ᱫᱤᱱ ᱵᱟᱫ ᱢᱟ ᱱᱚᱰᱮ ᱜᱮ ᱡᱚᱱᱚᱢ ᱡᱟᱭᱜᱟ ᱨᱮᱜᱮ ᱦᱤᱡᱩᱜ ᱢᱟ ᱦᱩᱭᱩᱜ ᱛᱤᱧ᱾ ᱤᱧ ᱨᱮᱱ ᱜᱤᱫᱽᱨᱟᱹ ᱚᱠᱟ ᱨᱮᱠᱚ ᱛᱟᱦᱮᱱᱟ? ᱚᱱᱟᱛᱮ ᱤᱧ ᱱᱚᱰᱮ ᱵᱟᱹᱧ ᱟᱹᱠᱷᱨᱤᱧᱟ᱾ ᱤᱧᱟᱹᱜ ᱡᱟᱭᱜᱟ ᱫᱚ ᱵᱟᱹᱧ ᱟᱹᱠᱷᱨᱤᱧᱟ, 1 ᱤᱧᱪᱤ ᱦᱚᱸ ᱵᱟᱹᱧ ᱟᱹᱠᱷᱨᱤᱧ ᱫᱟᱲᱮᱭᱟᱜᱼᱟ, ᱵᱟᱹᱧ ᱟᱹᱠᱷᱨᱤᱧᱟ ᱵᱚᱞᱮ, ᱥᱟᱯᱷᱟ ᱠᱟᱛᱷᱟ᱾ ᱴᱷᱤᱠ ᱜᱮᱭᱟ᱾ ᱱᱩᱭ ᱢᱟᱨᱟᱢᱵᱟ ᱴᱷᱮᱡ ᱠᱷᱚᱡ ᱱᱚᱜᱼᱚᱭ ᱱᱚᱝᱠᱟ ᱥᱮ ᱱᱚᱣᱟ ᱡᱟᱭᱜᱟ ᱨᱮᱱ ᱢᱟᱹᱞᱤᱠ ᱱᱩᱭ ᱦᱚᱸ ᱱᱚᱜᱼᱚ ᱱᱚᱝᱠᱟᱭ ᱞᱟᱹᱭ ᱠᱮᱫᱟ, ᱟᱭᱟᱜ ᱡᱟᱭᱜᱟ ᱵᱟᱭ ᱟᱹᱠᱷᱨᱤᱧᱟ, ᱢᱮᱱᱠᱷᱟᱱ ᱟᱭᱟᱜ ᱵᱤᱱᱟᱹ ᱵᱩᱡᱷᱟᱹᱣ ᱛᱮ ᱩᱱᱤ ᱠᱚᱲᱟᱭ ᱟᱹᱠᱷᱨᱤᱧ ᱠᱮᱫᱟ ᱟᱨ ᱱᱤᱛᱚᱜ ᱱᱩᱭ ᱴᱷᱮᱡ ᱵᱟᱭ ᱧᱟᱯᱟᱢᱚᱜ ᱠᱟᱱᱟ, ᱱᱚᱜᱼᱚ ᱱᱚᱝᱠᱟᱱ ᱠᱟᱛᱷᱟᱭ ᱞᱟᱹᱭ ᱠᱮᱫᱟ᱾ ᱛᱚᱵᱮ ᱠᱷᱟᱱ ᱟᱨᱦᱚᱸ ᱱᱚᱰᱮ ᱢᱮᱱᱟᱜ ᱠᱚᱣᱟ, ᱱᱚᱰᱮ ᱟᱨᱦᱚᱸ ᱢᱤᱫ ᱵᱟᱨ ᱦᱚᱲ, ᱟᱨ ᱩᱱᱠᱩ ᱠᱚᱴᱷᱮᱡ ᱟᱨᱦᱚᱸ ᱢᱤᱫ ᱵᱟᱨ ᱠᱟᱛᱷᱟ ᱟᱵᱚ ᱦᱚᱸᱵᱚᱱ, ᱱᱚᱜᱼᱚᱭ ᱛᱤᱱᱟᱹᱜ ᱦᱟᱹᱨᱤᱡ ᱠᱟᱛᱷᱟᱭ ᱞᱟᱹᱭ ᱠᱮᱫᱟ, ᱟᱫᱚ ᱚᱱᱟ ᱵᱟᱠᱷᱨᱟ ᱛᱮ ᱟᱵᱚ ᱟᱨᱦᱚᱸ ᱢᱤᱫ ᱵᱟᱨ ᱦᱚᱲ ᱴᱷᱮᱡ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱡᱚᱦᱟᱨ ᱜᱮ᱾ ᱛᱚ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱞᱮᱢ᱾ ᱤᱧᱟᱹᱜ ᱩᱯᱨᱩᱢ? ᱟᱢᱟᱜ ᱧᱩᱛᱩᱢ ᱞᱟᱹᱭ ᱛᱟᱢ᱾ ᱦᱳᱭ, ᱤᱧᱟᱹᱜ ᱧᱩᱛᱩᱢ ᱫᱚ ᱦᱚᱯᱟ ᱵᱮᱥᱨᱟ᱾ ᱟᱫᱚ ᱟᱢ ᱫᱚ ᱱᱚᱰᱮ ᱪᱟᱱᱥᱟᱨ ᱟᱛᱳ ᱨᱮᱱ ᱜᱮ? ᱦᱮᱸ, ᱪᱟᱱᱥᱟᱨ ᱟᱛᱳ ᱨᱮᱱ ᱠᱟᱱ ᱜᱮᱭᱟ᱾ ᱱᱚᱣᱟ ᱢᱩᱪᱟᱹᱫ ᱨᱮᱜᱮ ᱛᱤᱧ, ᱱᱚᱰᱮ ᱛᱤᱧ ᱚᱲᱟᱜ᱾ ᱟᱪᱪᱷᱟ, ᱱᱚᱣᱟ ᱡᱟᱹᱢᱤᱱ ᱨᱮ ᱱᱚᱰᱮ ᱵᱤᱵᱟᱫ ᱦᱩᱭᱩᱜ ᱠᱟᱱᱟ, ᱱᱚᱰᱮ ᱱᱩᱭ ᱞᱟᱹᱭ ᱠᱮᱫ, ᱱᱩᱭᱟᱜ ᱡᱟᱹᱢᱤᱱ ᱠᱟᱱ ᱜᱮᱭᱟ? ᱦᱮᱸ, ᱱᱩᱭᱟᱜ ᱡᱟᱹᱢᱤᱱ ᱠᱟᱱ ᱜᱮᱭᱟ᱾ ᱟᱨ ᱱᱚᱰᱮ ᱱᱚᱜᱼᱚᱭ ᱚᱲᱟᱜ ᱠᱚ ᱨᱟᱠᱟᱵ ᱟᱠᱟᱫ, ᱱᱚᱜᱼᱚᱭ ᱟᱫᱚ ᱪᱮᱫ ᱱᱚᱣᱟ ᱫᱚ ᱫᱤᱠᱩ ᱠᱚ ᱨᱟᱠᱟᱵ ᱟᱠᱟᱫᱟ ᱥᱮ ᱱᱩᱭ ᱜᱮ ᱚᱲᱟᱜ ᱟᱠᱟᱫᱟ ᱥᱮ ᱚᱠᱚᱭ? ᱵᱟᱝ, ᱩᱱᱤ ᱚᱱᱛᱮ ᱨᱮ ᱛᱤᱸᱜᱩ ᱟᱠᱟᱱ ᱩᱱᱤ ᱫᱤᱠᱩ ᱜᱮ ᱱᱚᱣᱟ ᱫᱚᱭ ᱚᱲᱟᱜ ᱠᱟᱱᱟ ᱵᱚᱞᱮ᱾ ᱮᱱᱛᱮ ᱩᱱᱤ ᱠᱚᱲᱟ ᱴᱷᱮᱡ ᱥᱟᱹᱨᱤ ᱥᱮ ᱱᱟᱥᱮ ᱦᱟᱛᱟᱣ ᱠᱟᱜᱼᱟ ᱮᱱᱛᱮ, ᱚᱱᱠᱟ ᱵᱟᱲᱟᱭ ᱧᱟᱢᱚᱜ ᱠᱟᱱᱟ, ᱞᱟᱹᱭ ᱫᱟᱠᱚ᱾ ᱟᱫᱚ ᱚᱱᱟᱛᱮ ᱟᱫᱚ ᱚᱱᱟ ᱡᱩᱫᱤ ᱩᱱᱤ ᱟᱹᱠᱷᱨᱤᱧ ᱠᱮᱫᱟ, ᱟᱫᱚ ᱩᱱ ᱡᱚᱠᱷᱮᱡ ᱟᱹᱠᱷᱨᱤᱧ ᱡᱚᱠᱷᱮᱡ ᱟᱯᱮ ᱠᱚᱯᱮ ᱵᱟᱲᱟᱭ ᱞᱮᱫ ᱜᱮᱭᱟ ᱥᱮ ᱢᱟᱹᱡᱷᱤ ᱠᱚᱠᱚ ᱵᱟᱲᱟᱭ ᱞᱮᱫ ᱜᱮᱭᱟ ᱥᱮ ᱪᱮᱫ ᱞᱮᱠᱟ? ᱛᱟᱦᱮᱸ ᱠᱟᱱ ᱜᱮᱭᱟ ᱠᱚ, ᱢᱟᱹᱡᱷᱤ ᱠᱚᱦᱚᱸ ᱡᱚᱛᱚ ᱠᱚ ᱛᱟᱦᱮᱸ ᱠᱟᱱ ᱜᱮᱭᱟ ᱠᱚ, ᱚᱞ ᱵᱟᱲᱟ ᱠᱮᱫ ᱜᱮᱭᱟ᱾ ᱟᱫᱚ ᱟᱞᱮ ᱠᱚᱫᱚ ᱵᱟᱠᱚ ᱦᱚᱦᱚᱣᱟᱫ ᱞᱮᱭᱟ᱾ ᱤᱧ ᱦᱚᱸᱧ ᱛᱟᱦᱮᱸ ᱠᱟᱱ ᱜᱮᱭᱟ, ᱟᱫᱚ ᱤᱧ ᱫᱚ ᱵᱟᱠᱚ ᱦᱚᱦᱚᱣᱟᱫᱤᱧᱟ᱾ ᱟᱫᱚ ᱤᱧ ᱢᱟ ᱵᱟᱹᱧ ᱫᱚᱥᱠᱚᱛ, ᱚᱱᱟ ᱤᱭᱟᱹᱛᱮ ᱵᱟᱠᱚ ᱦᱚᱦᱚᱣᱟᱫᱤᱧᱟ᱾ ᱚᱠᱚᱭ ᱠᱚᱫᱚ ᱯᱟᱹᱣᱨᱟᱹ ᱮᱢ ᱠᱟᱛᱮ ᱠᱚ ᱫᱚᱥᱠᱚᱛ ᱵᱟᱲᱟ ᱦᱚᱪᱚ ᱟᱠᱟᱫ ᱠᱚᱣᱟ, ᱩᱱᱠᱩ ᱠᱚ ᱦᱮᱡ ᱮᱱᱟ᱾ ᱟᱨ ᱤᱧ ᱢᱟᱠᱚ ᱵᱩᱡᱷᱟᱹᱣ ᱫᱤᱧ ᱠᱟᱱᱟ, ᱱᱩᱭ ᱢᱟ ᱧᱩ ᱠᱟᱛᱮ ᱦᱚᱸ ᱵᱟᱭ ᱫᱚᱥᱠᱚᱛᱟ, ᱚᱱᱟᱛᱮ ᱵᱟᱠᱚ ᱦᱚᱦᱚᱣᱟᱫᱤᱧᱟ ᱤᱧ ᱫᱚ᱾ ᱤᱧ ᱦᱚᱸᱧ ᱛᱟᱦᱮᱸ ᱠᱟᱱ ᱜᱮᱭᱟ ᱚᱱᱟ ᱤᱭᱟᱹ ᱧᱩ ᱦᱤᱞᱳᱜ, ᱚᱞᱚᱜ ᱦᱤᱞᱳᱜ ᱵᱚᱞᱮ, ᱚᱠᱚᱭ ᱠᱚ ᱛᱟᱦᱮᱸ ᱠᱟᱱᱟ ᱩᱱ ᱦᱤᱞᱳᱜ ᱫᱚ᱾ ᱟᱫᱚ ᱥᱟᱹᱨᱤᱱᱟᱜ ᱜᱮ ᱱᱩᱭ ᱚᱠᱟᱭ ᱞᱟᱹᱭ ᱠᱮᱫ, ᱱᱩᱭ ᱚᱠᱚᱭᱟᱜ ᱡᱟᱭᱜᱟ ᱢᱟᱹᱞᱤᱠ ᱱᱤᱛᱮ ᱞᱟᱹᱭ ᱠᱮᱫ ᱵᱚᱞᱮ ᱱᱚᱣᱟ ᱨᱮᱫᱚ ᱵᱚᱞᱮ ᱤᱧ ᱫᱚ ᱵᱟᱹᱧ ᱵᱟᱲᱟᱭᱟ, ᱟᱫᱚ ᱥᱟᱹᱨᱤᱱᱟᱜ ᱜᱮ ᱵᱟᱭ ᱵᱟᱲᱟᱭᱟ ᱱᱩᱭ ᱫᱚ ᱥᱮ ᱪᱮᱫ ᱞᱮᱠᱟ? ᱥᱮ ᱵᱟᱭ ᱵᱟᱲᱟᱭ ᱠᱟᱱ ᱛᱟᱦᱮᱸᱫ, ᱮᱱᱛᱮᱫ ᱪᱤᱠᱟ ᱵᱟᱲᱟᱭᱟ, ᱱᱩᱭ ᱢᱟ ᱜᱟᱝᱜᱟ ᱯᱟᱨᱚᱢ ᱨᱮ ᱛᱟᱦᱮᱱ ᱠᱟᱱ ᱛᱟᱦᱮᱸᱫ, ᱛᱚ ᱱᱩᱭ ᱫᱚ ᱩᱠᱩ ᱩᱠᱩ ᱛᱮ ᱠᱤ ᱟᱹᱠᱷᱨᱤᱧ ᱠᱮᱫᱟ, ᱦᱟᱛᱟᱣ ᱵᱟᱞᱟ ᱦᱚᱸ ᱠᱩᱢᱵᱽᱲᱩ, ᱟᱨ ᱮᱢᱚᱜ ᱟᱹᱠᱷᱨᱤᱧ ᱵᱟᱞᱟ ᱦᱚᱸ ᱠᱩᱢᱵᱽᱲᱩ, ᱟᱨ ᱚᱞᱚᱜ ᱵᱟᱞᱟ ᱦᱚᱸ ᱠᱩᱢᱵᱽᱲᱩ, ᱟᱨ ᱫᱚᱥᱠᱚᱛ ᱵᱟᱞᱟ ᱦᱚᱸ ᱠᱩᱢᱵᱽᱲᱩ, ᱡᱚᱛᱚ ᱠᱚ ᱪᱳᱨ ᱪᱳᱨ ᱠᱚ ᱢᱤᱞᱟᱹᱣ ᱠᱟᱱᱟ, ᱛᱚᱵᱮ ᱟᱹᱠᱷᱨᱤᱧ ᱠᱟᱱᱟ ᱱᱚᱣᱟ ᱡᱟᱭᱜᱟ ᱫᱚ᱾ ᱟᱪᱪᱷᱟ, ᱴᱷᱤᱠ ᱜᱮᱭᱟ᱾ ᱱᱩᱭ ᱦᱚᱸ ᱱᱚᱜᱼᱚ ᱱᱚᱝᱠᱟᱭ ᱞᱟᱹᱭ ᱠᱮᱫᱟ, ᱱᱚᱝᱠᱟ ᱞᱮᱠᱟᱛᱮ ᱱᱚᱣᱟ ᱡᱟᱹᱢᱤᱱ ᱨᱮᱭᱟᱜ ᱵᱤᱵᱟᱫ ᱫᱚ ᱢᱮᱱᱟᱜᱼᱟ ᱡᱮ ᱚᱠᱚᱭ ᱫᱚ ᱱᱚᱣᱟ ᱨᱮᱱ ᱢᱟᱹᱞᱤᱠ ᱠᱟᱱᱟᱭ, ᱩᱱᱤ ᱵᱟᱭ ᱵᱟᱲᱟᱭ ᱫᱟᱲᱮ ᱠᱟᱣᱫᱟ᱾ ᱟᱨ ᱱᱚᱜᱼᱚ ᱱᱚᱝᱠᱟ ᱱᱚᱰᱮᱱᱟᱜ ᱠᱟᱛᱷᱟ ᱠᱟᱱᱟ, ᱱᱚᱰᱮᱱᱟᱜ ᱱᱚᱜᱼᱚᱭ ᱵᱤᱱᱟᱹ ᱵᱩᱡᱷᱟᱹ ᱱᱚᱝᱠᱟᱱ ᱚᱠᱚᱭ ᱠᱚᱲᱟ ᱠᱟᱱᱟᱭ, ᱟᱡ ᱵᱟᱵᱟ ᱵᱤᱱᱟᱹ ᱵᱩᱡᱷᱟᱹᱣ ᱛᱮ ᱩᱱᱤ ᱟᱹᱠᱷᱨᱤᱧ ᱮᱫᱟ, ᱱᱚᱜᱼᱚ ᱱᱚᱝᱠᱟ ᱟᱫᱷᱟᱱᱟᱜ ᱠᱚᱲᱟᱣᱟᱜ ᱱᱤᱭᱟᱹᱛ ᱱᱚᱜᱼᱚ ᱱᱚᱝᱠᱟ ᱛᱟᱦᱮᱱᱟ, ᱟᱨ ᱩᱱᱤ ᱟᱡ ᱵᱟᱵᱟ ᱴᱷᱮᱡ ᱵᱟᱭ ᱥᱩᱨᱩᱜ ᱠᱟᱱᱟ, ᱟᱨ ᱱᱚᱜᱼᱚᱭ ᱫᱤᱠᱩ ᱴᱷᱮᱡ ᱡᱟᱹᱢᱤᱱᱮ ᱟᱹᱠᱷᱨᱤᱧ ᱠᱟᱫᱟ, ᱟᱨ ᱱᱩᱭ ᱚᱠᱚᱭ ᱠᱟᱱᱟᱭ ᱟᱡ ᱵᱟᱵᱟ ᱱᱚᱣᱟ ᱡᱟᱭᱜᱟ ᱨᱮᱱ ᱢᱟᱹᱞᱤᱠ, ᱩᱱᱤ ᱫᱚ ᱱᱟᱥᱮ ᱦᱚᱸ ᱵᱟᱭ ᱵᱟᱲᱟᱭ ᱠᱟᱱᱟ᱾ ᱟᱨ ᱱᱩᱭᱟᱜ ᱠᱟᱛᱷᱟ ᱵᱚᱱ ᱟᱸᱡᱚᱢ ᱠᱮᱫᱟ ᱡᱮ ᱱᱩᱭ ᱫᱚ ᱡᱟᱭᱜᱟ 1 ᱤᱧᱪᱤ ᱦᱚᱸ ᱵᱟᱭ ᱟᱹᱠᱷᱨᱤᱧᱟ᱾ ᱟᱨ ᱱᱩᱭ ᱦᱚᱸ ᱯᱟᱭᱥᱟ ᱠᱚ ᱮᱢᱟᱭ ᱠᱷᱟᱡ ᱢᱮᱱᱠᱷᱟᱱ ᱵᱟᱭ ᱟᱹᱠᱷᱨᱤᱧᱟ᱾ ᱟᱫᱚ ᱱᱚᱝᱠᱟᱱᱟᱜ ᱠᱟᱛᱷᱟᱭ ᱞᱟᱹᱭ ᱦᱚᱪᱚ ᱠᱮᱫᱟ᱾ ᱟᱨ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱚᱱ ᱢᱩᱪᱟᱹᱫ ᱠᱟᱜ ᱠᱟᱱᱟ᱾ ᱢᱟ ᱱᱚᱣᱟ ᱠᱚ ᱵᱟᱨᱮᱛᱮ ᱟᱯᱮ ᱡᱟᱦᱟᱱᱟᱜ ᱯᱮ ᱦᱩᱫᱤᱥ ᱮᱫᱟ ᱥᱮ ᱡᱟᱦᱟᱱᱟᱜ ᱟᱯᱮᱭᱟᱜ ᱢᱮᱱ ᱨᱮᱭᱟᱜ ᱢᱚᱱᱮ ᱢᱮᱱᱟᱜ ᱛᱟᱯᱮᱭᱟ, ᱮᱸᱰᱮᱠᱷᱟᱡ ᱠᱚᱢᱮᱱᱴ ᱨᱮ ᱡᱟᱦᱟᱱᱟᱜ ᱞᱟᱹᱭ ᱠᱟᱛᱟ ᱵᱚᱱ ᱯᱮ᱾ ᱟᱨ ᱵᱷᱤᱰᱤᱭᱳ ᱠᱚ ᱥᱮᱭᱟᱨ ᱠᱟᱛᱟ ᱵᱚᱱ ᱯᱮ᱾ ᱱᱚᱰᱮᱱᱟᱜ ᱢᱟᱢᱞᱟ ᱱᱚᱜᱼᱚ ᱱᱚᱝᱠᱟ ᱠᱟᱱᱟ᱾ ᱟᱨ ᱢᱟ ᱛᱮᱦᱮᱧ ᱫᱚ ᱤᱱᱟᱹᱜ ᱜᱮ᱾ ᱟᱨ ᱵᱷᱤᱰᱤᱭᱳ ᱨᱮ ᱚᱠᱚᱭ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱮᱦᱮᱧ ᱫᱚ ᱤᱱᱟᱹᱜ ᱜᱮ᱾ ᱟᱨᱦᱚᱸ ᱱᱚᱝᱠᱟ ᱜᱮ ᱫᱚᱲᱦᱟ ᱵᱷᱤᱰᱤᱭᱳ ᱛᱮᱵᱚᱱ ᱧᱟᱯᱟᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾